ᱡᱚᱦᱟᱨ, ᱟᱥᱟᱭᱮᱫᱟᱹᱧ ᱥᱟᱱᱟᱢ ᱠᱚ ᱱᱟᱯᱟᱭ ᱚᱠᱚᱡ ᱛᱮ ᱢᱮᱱᱟᱜ ᱟᱠᱟᱫ ᱛᱟᱵᱚᱱ ᱯᱮᱭᱟ᱾ ᱛᱚ ᱛᱮᱦᱮᱧ ᱟᱨᱦᱚᱸ ᱢᱤᱫᱴᱟᱝ ᱱᱟᱣᱟᱱᱟᱜ ᱵᱞᱚᱜ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱛᱚ ᱯᱮ ᱧᱮᱞᱤᱧ ᱠᱟᱱᱟ, ᱤᱧ ᱱᱤᱛᱚᱜ ᱢᱤᱱᱟᱹᱧᱟ ᱵᱟᱥ ᱪᱚᱴ ᱨᱮ ᱟᱨ ᱤᱧ ᱪᱟᱞᱟᱜ ᱠᱟᱱᱟ ᱯᱩᱨᱩᱞᱤᱭᱟᱹ ᱨᱮᱞᱣᱮ ᱥᱴᱮᱥᱚᱱ᱾ ᱦᱤᱡᱩᱜ ᱠᱟᱱ 3-4 ᱫᱤᱱ ᱠᱳᱞᱠᱟᱛᱟ ᱨᱮ ᱠᱤᱪᱷᱩ ᱠᱟᱹᱢᱤ ᱢᱮᱱᱟᱜ ᱟᱠᱟᱫᱟ, ᱚᱱᱟ ᱦᱚᱛᱮᱡ ᱛᱮ ᱪᱟᱞᱟᱣ ᱦᱩᱭᱩᱜ ᱠᱟᱱᱟ᱾ ᱟᱨ ᱱᱚᱜᱼᱚᱭ ᱯᱮ ᱧᱮᱞᱮᱫ ᱤᱧ ᱫᱩᱲᱩᱵ ᱟᱠᱟᱱ, ᱱᱚᱣᱟ ᱡᱟᱭᱜᱟ ᱫᱚ ᱦᱩᱭᱩᱜ ᱠᱟᱱᱟ ᱨᱮᱞᱣᱮ ᱥᱴᱮᱥᱚᱱ ᱨᱮᱱᱟᱜ ᱵᱟᱦᱨᱮ ᱨᱮᱱᱟᱜ ᱮᱨᱤᱭᱟ᱾ ᱤᱧᱟᱹᱜ ᱡᱟᱦᱟᱸ ᱥᱚᱢᱚᱭ ᱨᱮ ᱴᱨᱮᱱ ᱢᱮᱱᱟᱜ ᱟᱠᱟᱫᱟ, ᱚᱱᱟ ᱠᱷᱚᱱᱟᱜ ᱢᱚᱴᱟᱢᱩᱴᱤ ᱜᱷᱚᱱᱴᱟ ᱠᱷᱟᱱᱮᱠ ᱞᱟᱦᱟᱧ ᱥᱮᱴᱮᱨ ᱟᱠᱟᱱ ᱠᱷᱟᱹᱛᱤᱨ ᱛᱮ ᱱᱚᱰᱮ ᱫᱩᱲᱩᱵ ᱠᱟᱛᱮ ᱴᱟᱭᱤᱢ ᱤᱧ ᱯᱟᱥ ᱮᱫᱟ᱾ ᱟᱨ ᱱᱚᱰᱮ ᱡᱟᱦᱟᱸ ᱴᱷᱮᱡ ᱤᱧ ᱫᱩᱲᱩᱵ ᱠᱟᱱᱟ, ᱱᱚᱰᱮ ᱠᱷᱚᱱᱟᱜ ᱵᱷᱤᱛᱟᱹᱨ ᱨᱮ ᱚᱠᱟᱴᱟᱜ ᱜᱟᱹᱰᱤ ᱦᱤᱡᱩᱜ ᱠᱟᱱᱟ, ᱚᱱᱟ ᱨᱮᱱᱟᱜ ᱮᱱᱟᱣᱩᱱᱥᱢᱮᱱᱴ ᱟᱨᱟᱢ ᱥᱮ ᱟᱸᱡᱚᱢᱚᱜ ᱠᱟᱱᱟ᱾ ᱚᱱᱟ ᱦᱚᱛᱮᱡ ᱛᱮ ᱱᱚᱰᱮ ᱫᱩᱲᱩᱵ ᱠᱟᱛᱮ ᱴᱟᱭᱤᱢ ᱯᱟᱥ ᱠᱳᱱᱳ ᱚᱥᱩᱵᱤᱫᱷᱟ ᱜᱮ ᱵᱟᱹᱱᱩᱜ ᱟᱠᱟᱫᱟ᱾ ᱤᱧᱟᱹᱜ ᱴᱨᱮᱱ ᱴᱟᱭᱤᱢ ᱨᱮᱱᱟᱜ ᱟᱫᱷᱟ ᱜᱷᱚᱱᱴᱟ ᱞᱟᱦᱟ ᱤᱧ ᱪᱟᱞᱟᱣ ᱮᱱᱟ ᱦᱳᱴᱮᱞ ᱨᱮ᱾ ᱟᱨ ᱱᱚᱜᱼᱚᱭ ᱯᱮ ᱧᱮᱞᱮᱫ, ᱮᱢ ᱠᱟᱣᱫᱤᱧᱟ ᱠᱚ ᱨᱩᱴᱤ, ᱛᱚᱲᱠᱟ, ᱪᱟᱴᱱᱤ ᱟᱨ ᱥᱟᱶᱛᱮ ᱢᱤᱫᱴᱟᱝ ᱯᱮᱸᱭᱟᱡᱽ᱾ ᱱᱚᱣᱟ ᱦᱳᱴᱮᱞ ᱫᱚ ᱢᱮᱱᱟᱜ ᱟᱠᱟᱫᱟ ᱥᱴᱮᱥᱚᱱ ᱠᱷᱚᱱ ᱩᱰᱩᱠ ᱠᱟᱛᱮᱫ ᱜᱮ ᱦᱚᱨ ᱫᱷᱟᱨᱮ ᱨᱮ᱾ ᱟᱨ ᱦᱳᱴᱮᱞ ᱨᱮᱱᱟᱜ ᱥᱟᱭᱤᱡᱽ ᱫᱚ ᱠᱟᱹᱴᱤᱡ ᱜᱮᱭᱟ, ᱛᱚᱵᱮ ᱢᱚᱡᱽ ᱜᱮ ᱯᱚᱨᱤᱥᱠᱟᱨ ᱯᱚᱨᱤᱪᱪᱷᱚᱱᱱᱚ ᱦᱳᱴᱮᱞ ᱠᱟᱱᱟ᱾ ᱟᱨ ᱡᱚᱢ ᱧᱩ ᱨᱮᱱᱟᱜ ᱠᱳᱣᱟᱞᱤᱴᱤ ᱦᱚᱸ ᱴᱷᱤᱠ ᱴᱷᱟᱠ ᱜᱮ ᱛᱟᱦᱮᱸ ᱠᱟᱱᱟ᱾ ᱡᱟᱦᱟᱸ ᱨᱩᱴᱤ ᱟᱨ ᱛᱚᱲᱠᱟ ᱠᱚ ᱮᱢ ᱠᱟᱣᱫᱤᱧᱟ, ᱚᱱᱟ ᱫᱚ ᱢᱚᱡᱽ ᱜᱮ ᱞᱚᱞᱚ ᱞᱚᱞᱚ ᱜᱮ ᱢᱮᱱᱟᱜ ᱟᱠᱟᱫᱟ᱾ ᱛᱚ ᱡᱚᱢ ᱠᱟᱛᱮ ᱟᱹᱰᱤ ᱪᱮᱴᱷᱟᱧ ᱵᱩᱡᱽ ᱠᱮᱫᱟ᱾ ᱦᱟᱯᱮᱱ ᱫᱤᱱ ᱡᱩᱫᱤ ᱡᱟᱦᱟᱸ ᱥᱮᱫ ᱪᱟᱞᱟᱣ ᱨᱮᱱᱟᱜ ᱛᱟᱦᱮᱱ ᱛᱤᱧᱟᱹ ᱟᱨ ᱡᱚᱢ ᱨᱮᱱᱟᱜ ᱫᱚᱨᱠᱟᱨ ᱛᱟᱦᱮᱱᱟ, ᱛᱟᱦᱚᱞᱮ ᱱᱚᱣᱟ ᱦᱳᱴᱮᱞ ᱠᱷᱚᱱᱟᱜ ᱜᱤᱧ ᱡᱚᱢ ᱤᱫᱤᱭᱟ᱾ ᱱᱚᱰᱮ ᱡᱚᱢ ᱯᱚᱨᱮ ᱤᱧ ᱪᱟᱞᱟᱣᱱᱟ ᱥᱴᱮᱥᱚᱱ ᱥᱮᱫ, ᱪᱮᱫᱟᱜ ᱥᱮ ᱜᱟᱹᱰᱤ ᱨᱮᱱᱟᱜ ᱴᱟᱭᱤᱢ ᱦᱤᱡᱩᱜ ᱠᱟᱱᱟ᱾ ᱛᱚ ᱥᱴᱮᱥᱚᱱ ᱨᱮᱱᱟᱜ 1 ᱱᱚᱢᱵᱚᱨ ᱯᱞᱟᱴᱯᱷᱚᱨᱢ ᱵᱚᱞᱚᱜ ᱞᱟᱦᱟ ᱢᱤᱫᱴᱟᱝ ᱟᱹᱰᱤ ᱢᱟᱨᱟᱝ ᱦᱚᱞ ᱚᱲᱟᱜ ᱢᱮᱱᱟᱜ ᱟᱠᱟᱫᱟ᱾ ᱟᱨ ᱚᱱᱟ ᱦᱚᱞ ᱚᱲᱟᱜ ᱨᱮᱱᱟᱜ ᱡᱚᱡᱚᱢ ᱫᱷᱟᱨᱮ ᱜᱮ ᱦᱚᱸᱜᱼᱚᱭ ᱯᱮ ᱧᱮᱞᱮᱫ ᱱᱚᱜᱼᱚ ᱱᱚᱣᱟ ᱠᱚ ᱯᱳᱥᱴᱟᱨ ᱠᱚ ᱢᱮᱱᱟᱜ ᱟᱠᱟᱫᱟ᱾ ᱢᱚᱦᱟᱛᱢᱟ ᱜᱟᱱᱫᱷᱤᱭᱟᱜ ᱟᱹᱰᱤ ᱩᱛᱟᱹᱨ ᱪᱷᱚᱵᱤ ᱢᱮᱱᱟᱜ ᱟᱠᱟᱫᱟ ᱟᱨ ᱠᱞᱤᱱ ᱤᱱᱰᱤᱭᱟ ᱨᱮᱱᱟᱜ ᱟᱹᱰᱤ ᱩᱛᱟᱹᱨ ᱮᱰᱵᱷᱮᱴᱟᱭᱤᱡᱽᱢᱮᱱᱴ ᱠᱚ ᱢᱮᱱᱟᱜ ᱟᱠᱟᱫᱟ᱾ ᱟᱨ ᱱᱚᱜᱼᱚᱭ ᱯᱮ ᱧᱮᱞᱮᱫ ᱟᱹᱰᱤ ᱢᱟᱨᱟᱝ ᱯᱮᱨᱟᱜᱨᱟᱯᱷ ᱠᱚ ᱟᱸᱠᱟᱣ ᱟᱠᱟᱫ᱾ ᱱᱚᱰᱮ ᱞᱟᱹᱭ ᱦᱚᱪᱚᱭᱮᱫᱟ ᱢᱚᱦᱟᱛᱢᱟ ᱜᱟᱱᱫᱷᱤ ᱥᱮ ᱪᱮᱛᱟ ᱟᱹᱰᱤ ᱫᱤᱱ ᱯᱟᱹᱦᱤᱞ ᱯᱩᱨᱩᱞᱤᱭᱟᱹ ᱨᱮᱞᱣᱮ ᱥᱴᱮᱥᱚᱱᱮ ᱦᱮᱡ ᱞᱮᱱᱟ, ᱚᱱᱟ ᱨᱮᱱᱟᱜ ᱜᱮ ᱪᱷᱚᱵᱤ ᱠᱚ ᱢᱮᱱᱟᱜ ᱟᱠᱟᱫᱟ᱾ ᱟᱨ ᱥᱟᱶᱛᱮ ᱢᱮᱱᱟᱜ ᱟᱠᱟᱫᱟ ᱯᱩᱨᱩᱞᱤᱭᱟᱹ ᱨᱮᱞᱣᱮ ᱥᱴᱮᱥᱚᱱ ᱞᱟᱦᱟ ᱫᱤᱱ ᱨᱮ ᱪᱮᱫ ᱞᱮᱠᱟ ᱧᱮᱞᱚᱜ ᱠᱟᱱ ᱛᱟᱦᱮᱱᱟ, ᱚᱱᱟ ᱨᱮᱱᱟᱜ ᱪᱷᱚᱵᱤ᱾ ᱱᱚᱣᱟ ᱫᱚ ᱦᱩᱭᱩᱜ ᱠᱟᱱᱟ ᱢᱮᱱ ᱜᱮᱴ, ᱡᱟᱦᱟᱸ ᱥᱮᱫ ᱛᱮ ᱯᱮᱥᱮᱧᱡᱟᱨᱥ ᱠᱚ ᱵᱚᱞᱚᱜᱼᱟ᱾ ᱟᱨ ᱱᱚᱣᱟ ᱫᱚ ᱦᱩᱭᱩᱜ ᱠᱟᱱᱟ ᱥᱠᱮᱱᱟᱨ ᱢᱮᱥᱤᱱ, ᱡᱟᱦᱟᱸ ᱨᱮᱫᱚ ᱵᱮᱜᱽ ᱠᱚᱠᱚ ᱥᱠᱮᱱᱟ ᱟᱨ ᱥᱴᱮᱥᱚᱱ ᱠᱚ ᱵᱚᱞᱚᱜᱼᱟ᱾ ᱱᱚᱸᱰᱮᱧ ᱵᱚᱞᱚᱭᱮᱱᱟ 1 ᱱᱟᱢᱵᱟᱨ ᱯᱞᱟᱴᱯᱷᱚᱨᱢ᱾ ᱦᱚᱲ ᱫᱚ ᱢᱚᱴᱟᱢᱩᱴᱤ ᱠᱚ ᱦᱮᱡ ᱥᱮᱴᱮᱨ ᱠᱟᱱ ᱛᱟᱦᱮᱱ ᱜᱮᱭᱟ, ᱛᱚᱵᱮ ᱱᱤᱛ ᱦᱚᱸ ᱟᱨᱚ ᱦᱚᱲ ᱦᱤᱡᱩᱜ ᱵᱟᱹᱠᱤ ᱜᱮ ᱛᱟᱦᱮᱸ ᱠᱟᱱᱟ ᱠᱚ᱾ ᱜᱟᱹᱰᱤ ᱦᱮᱡ ᱨᱮᱱᱟᱜ ᱥᱚᱢᱚᱭ ᱟᱹᱣᱨᱤ ᱦᱩᱭ ᱠᱟᱱ ᱠᱷᱟᱹᱛᱤᱨ ᱛᱮ ᱯᱞᱟᱴᱯᱷᱚᱨᱢ ᱨᱮᱱᱟᱜ ᱡᱚᱡᱚᱢ ᱫᱷᱟᱨᱮ ᱨᱮ ᱢᱤᱫᱴᱟᱝ ᱫᱚᱠᱟᱱ ᱛᱟᱦᱮᱸ ᱠᱟᱱᱟ, ᱡᱟᱦᱟᱸ ᱫᱚ ᱯᱮ ᱧᱮᱞᱮᱫ ᱢᱚᱦᱲᱟ ᱨᱮᱱᱟᱜ ᱫᱚᱠᱟᱱ᱾ ᱱᱚᱣᱟ ᱢᱚᱦᱲᱟ ᱨᱮᱱᱟᱜ ᱫᱚᱠᱟᱱ ᱨᱮ ᱠᱤᱪᱷᱩ ᱠᱷᱚᱱ ᱥᱚᱢᱚᱭᱤᱧ ᱠᱟᱴᱟᱣ ᱠᱮᱫᱟ᱾ ᱟᱨ ᱯᱮ ᱧᱮᱞᱮᱫ ᱢᱤᱰᱤᱭᱟᱢ ᱥᱟᱭᱤᱡᱽ, ᱠᱟᱹᱴᱤᱡ ᱥᱟᱭᱤᱡᱽ ᱨᱮᱱᱟᱜ ᱟᱹᱰᱤ ᱩᱛᱟᱹᱨ ᱢᱚᱦᱲᱟ ᱢᱮᱱᱟᱜ ᱟᱠᱟᱫᱟ᱾ ᱛᱚ ᱱᱚᱰᱮ ᱟᱹᱰᱤ ᱪᱮᱴᱷᱟ ᱢᱮᱱᱟᱜ ᱟᱠᱟᱫᱟ᱾ ᱱᱚᱣᱟ ᱠᱚ ᱡᱤᱱᱤᱥ ᱚᱲᱟᱜ ᱨᱮ ᱤᱫᱤ ᱠᱟᱛᱮ ᱡᱩᱫᱤ ᱥᱟᱡᱟᱣ ᱦᱩᱭᱩᱜᱼᱟ, ᱛᱟᱦᱚᱞᱮ ᱟᱪᱪᱷᱟ ᱡᱩᱛ ᱢᱚᱡᱽ ᱜᱮ ᱧᱮᱞᱚᱜᱼᱟ᱾ ᱛᱚ ᱱᱚᱰᱮ ᱵᱮᱥ ᱠᱚᱭᱮᱠᱴᱤ ᱪᱷᱚᱵᱤ ᱠᱚᱧ ᱛᱩᱞᱟᱹᱣ ᱵᱟᱲᱟ ᱠᱮᱫᱟ᱾ ᱟᱨ ᱱᱤᱛᱚᱜ ᱢᱤᱫ ᱜᱷᱟᱹᱲᱤᱡ ᱞᱟᱦᱟ ᱜᱮᱠᱚ ᱮᱱᱟᱣᱩᱱᱥ ᱠᱮᱫᱟ, ᱛᱤᱦᱤᱧ ᱫᱚ ᱪᱮᱛᱟ 1 ᱱᱟᱢᱵᱟᱨ ᱯᱞᱟᱴᱯᱷᱚᱨᱢ ᱨᱮᱫᱚ ᱴᱨᱮᱱ ᱫᱚ ᱵᱟᱝ ᱦᱤᱡᱩᱜᱼᱟ, 3 ᱱᱟᱢᱵᱟᱨ ᱨᱮ ᱦᱤᱡᱩᱜᱼᱟ᱾ ᱚᱱᱟ ᱠᱷᱟᱹᱛᱤᱨ ᱛᱮ ᱤᱧ ᱪᱟᱞᱟᱣᱱᱟ 3 ᱱᱟᱢᱵᱟᱨ ᱯᱞᱟᱴᱯᱷᱚᱨᱢ᱾ ᱱᱚᱣᱟ ᱴᱨᱮᱱ ᱫᱚ ᱚᱱᱟ ᱴᱨᱮᱱ ᱠᱟᱱ ᱜᱮᱭᱟ ᱡᱟᱦᱟᱸ ᱴᱨᱮᱱ ᱛᱮ ᱤᱧ ᱪᱟᱞᱟᱜᱼᱟ᱾ ᱛᱚ ᱴᱨᱮᱱ ᱵᱚᱞᱚᱜ ᱞᱟᱦᱟ ᱜᱮᱠᱚ ᱮᱱᱟᱣᱩᱱᱥᱟ ᱚᱠᱟᱴᱟᱜ ᱵᱚᱜᱤ ᱚᱠᱟᱴᱟᱜ ᱯᱚᱨᱮ ᱛᱟᱦᱮᱱᱟ᱾ ᱟᱨ ᱤᱧᱟᱹᱜ ᱵᱚᱜᱤ ᱱᱟᱢᱵᱟᱨ ᱫᱚ ᱛᱟᱦᱮᱸ ᱠᱟᱱᱟ S4᱾ ᱛᱚ ᱤᱧ ᱡᱟᱦᱟᱸ ᱴᱷᱮᱡ ᱤᱧ ᱛᱤᱸᱜᱩ ᱛᱟᱦᱮᱸ ᱠᱟᱱᱟ ᱚᱱᱟ ᱫᱚ ᱛᱟᱭᱚᱢ ᱧᱚᱜ ᱨᱤᱧ ᱛᱟᱦᱮᱸ ᱠᱟᱱᱟ᱾ ᱯᱚᱨᱮᱛᱮ ᱤᱧ ᱞᱟᱦᱟ ᱥᱮᱫ ᱧᱤᱨ ᱞᱟᱦᱟ ᱠᱟᱛᱮᱫ ᱤᱧᱟᱹᱜ ᱵᱚᱜᱤ ᱨᱤᱧ ᱫᱮᱡ ᱮᱱᱟ᱾ ᱟᱨ ᱱᱚᱜᱼᱚᱭ ᱯᱮ ᱧᱮᱞᱮᱫ, ᱤᱧ ᱜᱟᱹᱰᱤ ᱨᱤᱧ ᱫᱮᱡ ᱟᱠᱟᱱᱟ᱾ ᱢᱟ ᱮᱱᱠᱷᱟᱱ ᱵᱚᱱ ᱧᱟᱯᱟᱢ ᱠᱟᱱᱟ ᱯᱚᱨᱮᱨ ᱫᱤᱱ ᱠᱳᱞᱠᱟᱛᱟ ᱨᱮ᱾ ᱥᱟᱹᱜᱩᱱ ᱥᱮᱛᱟᱜ ᱥᱟᱱᱟᱢ ᱠᱚᱜᱮ ᱱᱚᱣᱟ ᱦᱟᱣᱲᱟ ᱵᱨᱤᱡᱽ ᱪᱮᱛᱟᱱ ᱠᱷᱚᱱᱟᱜ᱾ ᱱᱚᱣᱟ ᱫᱚ ᱦᱩᱭᱩᱜ ᱠᱟᱱᱟ ᱜᱚᱝᱜᱟ ᱥᱟᱜᱚᱨ, ᱟᱨ ᱜᱚᱝᱜᱟ ᱥᱟᱜᱚᱨ ᱡᱚᱡᱚᱢ ᱫᱷᱟᱨᱮ ᱨᱮ ᱢᱮᱱᱟᱜ ᱟᱠᱟᱫ ᱦᱟᱣᱲᱟ ᱨᱮᱞᱣᱮ ᱥᱴᱮᱥᱚᱱ᱾ ᱠᱤᱪᱷᱩ ᱠᱷᱚᱱ ᱞᱟᱦᱟ ᱜᱮ ᱦᱟᱣᱲᱟ ᱨᱮᱞᱣᱮ ᱥᱴᱮᱥᱚᱱ ᱤᱧ ᱟᱬᱜᱚᱭᱮᱱᱟ ᱟᱨ ᱱᱚᱛᱮ ᱦᱟᱣᱲᱟ ᱵᱨᱤᱡᱽ ᱥᱮᱱ ᱤᱧ ᱦᱮᱡ ᱟᱠᱟᱱᱟ᱾ ᱟᱨ ᱱᱚᱰᱮ ᱦᱟᱣᱲᱟ ᱵᱨᱤᱡᱽ ᱪᱚᱴ ᱨᱮ ᱟᱹᱰᱤ ᱢᱚᱡᱽ ᱨᱮᱭᱟᱲ ᱜᱮ ᱦᱚᱭ ᱞᱟᱜᱟᱜ ᱠᱟᱱᱟ᱾ ᱦᱟᱣᱲᱟ ᱵᱨᱤᱡᱽ ᱪᱚᱴ ᱠᱷᱚᱱᱟᱜ ᱦᱚᱸᱜᱼᱚ ᱱᱚᱝᱠᱟ ᱵᱨᱤᱡᱽ ᱨᱮᱱᱟᱜ ᱵᱷᱤᱭᱩ᱾ ᱦᱟᱣᱲᱟ ᱵᱨᱤᱡᱽ ᱪᱮᱛᱟᱱ ᱛᱮ ᱵᱟᱥ ᱪᱟᱞᱟᱜ ᱠᱟᱱᱟ᱾ ᱱᱤᱛᱚᱜ ᱫᱚ ᱥᱮᱛᱟᱜ ᱥᱚᱢᱚᱭ ᱠᱟᱱᱟ, ᱚᱱᱟ ᱦᱚᱛᱮᱡ ᱛᱮ ᱟᱥᱟ ᱠᱚᱨᱤ ᱠᱚᱢ ᱧᱚᱜ ᱵᱟᱥ ᱪᱟᱹᱞᱩᱜ ᱠᱟᱱᱟ, ᱵᱟᱠᱷᱟᱡ ᱱᱚᱣᱟ ᱦᱚᱨ ᱫᱚ ᱟᱹᱰᱤ ᱡᱳᱨ ᱵᱤᱡᱤ ᱜᱮ ᱛᱟᱦᱮᱱᱟ᱾ ᱛᱚ ᱤᱧ ᱡᱚᱠᱷᱚᱱ ᱚᱸᱰᱮᱧ ᱛᱤᱸᱜᱩ ᱛᱟᱦᱮᱸ ᱠᱟᱱᱟ, ᱤᱧ ᱞᱚᱠᱠᱷᱚ ᱠᱮᱫᱟ ᱦᱟᱣᱲᱟ ᱵᱨᱤᱡᱽ ᱱᱟᱥᱮ ᱱᱟᱥᱮ ᱦᱤᱞᱟᱹᱜ ᱠᱟᱱᱟ᱾ ᱚᱱᱟᱜᱮ ᱱᱚᱰᱮ ᱫᱮᱠᱷᱟᱣ ᱨᱮᱱᱟᱜ ᱤᱧ ᱪᱮᱥᱴᱟ ᱟᱠᱟᱫᱟ ᱡᱮ ᱵᱚᱛᱚᱨ ᱨᱮᱱᱟᱜ ᱫᱟᱜ ᱦᱤᱞᱟᱹᱜ ᱠᱟᱱᱟ, ᱚᱱᱟ ᱛᱟᱨ ᱡᱟᱹᱞᱤ ᱦᱚᱸ ᱦᱤᱞᱟᱹᱜ ᱠᱟᱱᱟ᱾ ᱛᱚ ᱞᱟᱦᱟᱛᱮ ᱡᱚᱠᱷᱚᱱ ᱦᱮᱡ ᱦᱩᱭ ᱞᱮᱱᱟ ᱯᱟᱹᱦᱤᱞ, ᱛᱚᱠᱷᱚᱱ ᱫᱚ ᱟᱹᱰᱤ ᱵᱚᱛᱚᱨ ᱜᱮ ᱵᱩᱡᱩᱜ ᱠᱟᱱ ᱛᱟᱦᱮᱱᱟ᱾ ᱛᱚ ᱮᱴᱟᱜ ᱨᱚᱠᱚᱢ ᱢᱤᱫᱴᱟᱝ ᱮᱠᱥᱯᱤᱨᱤᱭᱮᱱᱥ ᱵᱩᱡᱩᱜᱼᱟ ᱡᱮ ᱩᱱᱟᱹᱜ ᱢᱟᱨᱟᱝ ᱵᱨᱤᱡᱽ ᱢᱮᱱᱟᱜ ᱟᱠᱟᱫᱟ, ᱯᱟᱪᱮᱫ ᱫᱚ ᱨᱟᱹᱯᱩᱫ ᱮᱱ᱾ ᱛᱚᱵᱮ ᱚᱱᱠᱟ ᱠᱮᱥ ᱫᱚ ᱪᱮᱫ ᱜᱮ ᱵᱟᱝ ᱠᱟᱱᱟ, ᱯᱩᱨᱟᱹᱯᱩᱨᱤ ᱜᱮ ᱱᱚᱨᱢᱟᱞ ᱜᱮᱭᱟ᱾ ᱤᱧ ᱱᱤᱛᱚᱜ ᱤᱧ ᱦᱮᱡ ᱠᱟᱱᱟ ᱟᱹᱰᱤ ᱢᱟᱨᱟᱝ ᱵᱟᱦᱟ ᱵᱟᱡᱟᱨ ᱨᱮ᱾ ᱟᱨ ᱱᱚᱣᱟ ᱵᱟᱦᱟ ᱵᱟᱡᱟᱨ ᱫᱚ ᱢᱮᱱᱟᱜ ᱟᱠᱟᱫᱟ ᱦᱟᱣᱲᱟ ᱵᱨᱤᱡᱽ ᱛᱟᱵ ᱠᱟᱛᱮᱫ ᱜᱮ ᱡᱚᱡᱚᱢ ᱫᱷᱟᱨᱮ ᱨᱮ᱾ ᱱᱚᱜᱼᱚ ᱱᱚᱣᱟ ᱵᱟᱦᱟ ᱵᱟᱡᱟᱨ ᱟᱹᱰᱤ ᱢᱟᱨᱟᱝ ᱵᱟᱦᱟ ᱵᱟᱡᱟᱨ ᱠᱟᱱᱟ, ᱡᱮᱢᱚᱱ ᱟᱲᱚᱛ ᱦᱩᱭᱩᱜᱼᱟ ᱥᱮᱨᱚᱠᱚᱢ ᱜᱮ᱾ ᱛᱚ ᱱᱚᱰᱮ ᱡᱟᱦᱟᱸ ᱛᱤᱱᱟᱹᱜ ᱵᱟᱦᱟ ᱠᱚ ᱟᱹᱜᱩ ᱟᱠᱟᱫᱟ, ᱟᱹᱰᱤ ᱩᱛᱟᱹᱨ ᱛᱮᱠᱚ ᱟᱹᱜᱩ ᱟᱠᱟᱫᱟ, ᱟᱹᱰᱤ ᱰᱷᱮᱨ ᱯᱚᱨᱤᱢᱟᱱ ᱛᱮ᱾ ᱤᱧ ᱟᱥᱟᱭᱮᱫᱟᱹᱧ ᱱᱚᱰᱮ ᱵᱟᱦᱨᱮ ᱵᱟᱦᱨᱮ ᱠᱷᱚᱱᱟᱜ ᱜᱟᱹᱰᱤ ᱜᱟᱹᱰᱤ ᱛᱮ ᱵᱟᱦᱟ ᱠᱚ ᱟᱹᱜᱩᱭᱟ ᱟᱨ ᱱᱚᱰᱮ ᱠᱷᱚᱱᱟᱜ ᱠᱚ ᱟᱹᱠᱷᱨᱤᱧᱟ᱾ ᱟᱨ ᱱᱚᱰᱮ ᱡᱟᱦᱟᱸ ᱛᱤᱱᱟᱹᱜ ᱠᱚ ᱠᱤᱨᱤᱧ ᱮᱫᱟ, ᱩᱱᱠᱩ ᱫᱚ ᱟᱥᱮ ᱯᱟᱥᱮ ᱨᱮᱱ ᱠᱟᱹᱴᱤᱡ ᱫᱚᱠᱟᱱᱫᱟᱨ ᱠᱚ ᱠᱟᱱᱟ ᱠᱚ, ᱪᱮᱫᱟᱜ ᱥᱮ ᱰᱷᱮᱨ ᱰᱷᱮᱨ ᱠᱚ ᱠᱤᱨᱤᱧ ᱮᱫᱟ ᱟᱨ ᱦᱳᱭᱛᱳ ᱟᱠᱚᱣᱟᱜ ᱮᱞᱟᱠᱟ ᱨᱮ ᱤᱫᱤ ᱠᱟᱛᱮᱫ ᱠᱚ ᱟᱹᱠᱷᱨᱤᱧᱟ᱾ ᱛᱚ ᱱᱚᱰᱮ ᱡᱟᱦᱟᱸ ᱛᱤᱱᱟᱹᱜ ᱵᱟᱦᱟ ᱨᱮᱱᱟᱜ ᱠᱟᱞᱮᱠᱥᱮᱱ ᱢᱮᱱᱟᱜ ᱟᱠᱟᱫᱟ, ᱟᱹᱰᱤ ᱩᱛᱟᱹᱨ ᱠᱟᱞᱮᱠᱥᱮᱱ ᱢᱮᱱᱟᱜ ᱟᱠᱟᱫᱟ᱾ ᱵᱮᱥᱤᱨ ᱵᱷᱟᱜᱽ ᱵᱟᱦᱟ ᱨᱮᱱᱟᱜ ᱧᱩᱛᱩᱢ ᱤᱧᱟᱹᱜ ᱫᱚ ᱵᱟᱲᱟᱭ ᱵᱟᱹᱱᱩᱜ ᱟᱠᱟᱫ ᱛᱤᱧᱟᱹ᱾ ᱟᱨ ᱱᱚᱜᱼᱚᱭ ᱱᱚᱝᱠᱟ ᱧᱮᱞᱚᱜᱼᱟ ᱵᱟᱦᱟ ᱨᱮᱱᱟᱜ ᱯᱩᱨᱟᱹ ᱢᱟᱨᱠᱮᱴ᱾ ᱚᱸᱰᱮ ᱧᱮᱞᱚᱜ ᱠᱟᱱ ᱟᱨᱦᱚᱸ ᱯᱚᱫᱽᱫᱚ ᱯᱷᱩᱞ ᱥᱮ ᱯᱚᱭᱨᱟᱱᱤ ᱵᱟᱦᱟ, ᱵᱤᱵᱷᱤᱱᱱᱚ ᱨᱚᱠᱚᱢ ᱨᱮᱱᱟᱜ ᱢᱮᱱᱟᱜᱼᱟ᱾ ᱯᱩᱸᱰ ᱨᱚᱝ ᱨᱮᱱᱟᱜ ᱢᱮᱱᱟᱜᱼᱟ, ᱟᱨ ᱜᱳᱞᱟᱯᱤ ᱨᱚᱝ ᱨᱮᱱᱟᱜ ᱦᱚᱸ ᱢᱮᱱᱟᱜ ᱟᱠᱟᱫᱟ᱾ ᱠᱟᱹᱴᱤᱡ ᱥᱟᱭᱤᱡᱽ ᱨᱮᱱᱟᱜ ᱢᱮᱱᱟᱜᱼᱟ, ᱞᱟᱹᱴᱩ ᱥᱟᱭᱤᱡᱽ ᱨᱮᱱᱟᱜ, ᱢᱤᱰᱤᱭᱟᱢ ᱥᱟᱭᱤᱡᱽ ᱨᱮᱱᱟᱜ ᱦᱚᱸ ᱢᱮᱱᱟᱜᱼᱟ᱾ ᱡᱟᱦᱟᱸ ᱞᱮᱠᱟᱱ ᱠᱷᱚᱫᱽᱫᱟᱨ ᱠᱚ ᱫᱚᱨᱠᱟᱨᱚᱜᱼᱟ, ᱥᱮᱭ ᱦᱤᱥᱟᱹᱵ ᱛᱮ ᱡᱚᱛᱚ ᱨᱚᱠᱚᱢ ᱜᱮ ᱢᱮᱱᱟᱜ ᱟᱠᱟᱫᱟ᱾ ᱟᱨ ᱟᱹᱰᱤ ᱜᱟᱱ, ᱟᱹᱰᱤ ᱩᱛᱟᱹᱨ ᱠᱟᱞᱮᱠᱥᱮᱱᱥ ᱢᱮᱱᱟᱜ ᱟᱠᱟᱫ ᱛᱟᱠᱚᱣᱟ᱾ ᱛᱚ ᱱᱚᱰᱮ ᱤᱧ ᱢᱚᱴᱟᱢᱩᱴᱤ ᱟᱹᱰᱤ ᱜᱷᱟᱹᱲᱤᱡ ᱤᱧ ᱛᱟᱦᱮᱸ ᱠᱟᱱᱟ, ᱫᱟᱬᱟ ᱵᱟᱲᱟᱭ ᱠᱟᱱᱟ, ᱦᱟᱱᱛᱮ ᱱᱟᱛᱮᱧ ᱧᱮᱞ ᱵᱟᱲᱟᱭᱮᱫᱟ ᱪᱮᱫ ᱠᱚ ᱵᱟᱦᱟ ᱠᱚᱠᱚ ᱟᱹᱜᱩ ᱟᱠᱟᱫᱟ, ᱪᱮᱫ ᱞᱮᱠᱟ ᱦᱚᱲ ᱠᱚᱠᱚ ᱠᱤᱨᱤᱧ ᱮᱫᱟ, ᱵᱟᱨᱜᱮᱱᱤᱝ ᱮᱫᱟ ᱠᱚ᱾ ᱟᱨ ᱚᱸᱰᱮ ᱨᱮᱱᱟᱜ ᱯᱩᱨᱟᱹ ᱯᱚᱨᱤᱵᱮᱥ ᱮᱴᱟᱜ ᱨᱚᱠᱚᱢ ᱜᱮ, ᱢᱤᱫᱴᱟᱝ ᱵᱷᱤᱲ ᱵᱷᱚᱲᱚᱠᱠᱟ ᱜᱮ ᱵᱩᱡᱩᱜ ᱠᱟᱱ ᱛᱟᱦᱮᱱᱟ ᱟᱹᱰᱤ ᱡᱳᱨ᱾ ᱛᱚᱵᱮ ᱵᱷᱟᱹᱜᱤ ᱦᱚᱸ ᱵᱩᱡᱩᱜ ᱠᱟᱱ ᱛᱟᱦᱮᱱᱟ, ᱜᱚᱴᱟ ᱡᱟᱦᱟᱸ ᱥᱮᱫ ᱜᱮᱢ ᱠᱚᱭᱚᱜᱟ ᱚᱱᱛᱮ ᱜᱮ ᱵᱟᱦᱟ, ᱟᱨ ᱡᱚᱛᱚ ᱜᱮ ᱚᱨᱤᱡᱤᱱᱟᱞ ᱵᱟᱦᱟ, ᱚᱱᱠᱟ ᱯᱷᱮᱠ ᱵᱟᱦᱟ ᱫᱚ ᱵᱟᱹᱱᱩᱜ ᱟᱠᱟᱫᱟ᱾ ᱢᱚᱡᱽ ᱜᱮ ᱥᱚ ᱠᱟᱱᱟ᱾ ᱱᱚᱣᱟ ᱜᱚᱞᱤ ᱠᱷᱚᱱᱟᱜ ᱤᱧ ᱱᱤᱛᱚᱜ ᱤᱧ ᱩᱰᱩᱠᱚᱜ ᱠᱟᱱᱟ ᱟᱨ ᱦᱚᱨ ᱫᱷᱟᱨᱮᱧ ᱪᱟᱞᱟᱜ ᱠᱟᱱᱟ, ᱟᱨ ᱚᱸᱰᱮ ᱦᱚᱸ ᱵᱟᱦᱟ ᱠᱚᱠᱚ ᱟᱹᱠᱷᱨᱤᱧ ᱮᱫᱟ᱾ ᱟᱨ ᱱᱚᱜᱼᱚᱭ ᱱᱚᱰᱮ ᱯᱮ ᱧᱮᱞᱮᱫ ᱜᱟᱸᱫᱟ ᱵᱟᱦᱟ ᱠᱚ ᱟᱹᱠᱷᱨᱤᱧᱮᱫ, ᱢᱟᱞᱟ ᱟᱠᱟᱨ ᱛᱮᱦᱚᱸ ᱢᱮᱱᱟᱜ ᱟᱠᱟᱫᱟ ᱟᱨ ᱠᱷᱩᱞᱟᱹ ᱟᱠᱟᱨ ᱛᱮᱦᱚᱸ ᱢᱮᱱᱟᱜ ᱟᱠᱟᱫᱟ, ᱡᱟᱦᱟᱸᱭ ᱡᱟᱦᱟᱸ ᱞᱮᱠᱟ ᱠᱚ ᱫᱚᱨᱠᱟᱨᱚᱜ᱾ ᱱᱚᱜᱼᱚᱭ ᱱᱚᱰᱮ ᱞᱮᱸᱜᱟ ᱫᱷᱟᱨᱮ ᱧᱮᱞᱚᱜ ᱠᱟᱱ ᱟᱠᱟᱱᱟ ᱵᱟᱦᱟ ᱠᱟᱱᱟ, ᱚᱱᱟ ᱨᱮᱱᱟᱜ ᱜᱮᱠᱚ ᱢᱟᱞᱟᱣ ᱟᱠᱟᱫᱟ᱾ ᱱᱚᱰᱮ ᱦᱩᱭᱩᱜ ᱠᱟᱱᱟ ᱥᱩᱨᱡᱚᱢᱩᱠᱷᱤ ᱵᱟᱦᱟ, ᱚᱱᱟ ᱥᱩᱨ ᱨᱮ ᱜᱳᱞᱟᱯ ᱵᱟᱦᱟ, ᱚᱱᱟ ᱥᱩᱨ ᱨᱮ ᱨᱚᱡᱚᱱᱤᱜᱚᱱᱫᱷᱟ ᱵᱟᱦᱟ, ᱟᱹᱰᱤ ᱩᱛᱟᱹᱨ ᱠᱟᱞᱮᱠᱥᱮᱱ ᱢᱮᱱᱟᱜ ᱟᱠᱟᱫᱟ᱾ ᱟᱨ ᱱᱚᱜᱼᱚ ᱱᱚᱰᱮ ᱯᱮ ᱧᱮᱞᱮᱫ ᱠᱚᱣᱟ, ᱟᱹᱰᱤ ᱩᱛᱟᱹᱨ ᱫᱩᱢᱩᱨ ᱠᱚ ᱦᱮᱡ ᱟᱠᱟᱱᱟ ᱵᱟᱦᱟ ᱨᱮᱱᱟᱜ ᱥᱚ ᱛᱮ᱾ ᱟᱨ ᱱᱩᱠᱩ ᱫᱚ ᱦᱚᱲ ᱠᱚᱫᱚ ᱵᱟᱠᱚ ᱜᱮᱨᱮᱫ ᱠᱚᱣᱟ, ᱛᱚᱵᱮ ᱵᱟᱦᱟ ᱥᱩᱨ ᱠᱚᱨᱮ ᱜᱮᱠᱚ ᱛᱟᱦᱮᱱ ᱠᱟᱱᱟ᱾ ᱟᱨ ᱱᱚᱜᱼᱚ ᱱᱚᱣᱟ ᱫᱚ ᱪᱮᱫ ᱵᱟᱦᱟ ᱠᱟᱱ ᱪᱚᱝ, ᱤᱧ ᱦᱚᱸ ᱵᱟᱹᱧ ᱩᱨᱩᱢᱟ᱾ ᱡᱟᱦᱟᱸᱭ ᱡᱩᱫᱤ ᱯᱮ ᱵᱟᱲᱟᱭᱟ, ᱛᱟᱦᱚᱞᱮ ᱠᱚᱢᱮᱱᱴ ᱠᱟᱛᱮᱫ ᱯᱮ ᱞᱟᱹᱭᱟᱹᱧᱟᱹ᱾ ᱟᱨ ᱱᱩᱜᱼᱩᱭ ᱱᱩᱭ ᱦᱚᱲ ᱧᱮᱞᱮ ᱯᱮ, ᱜᱟᱸᱫᱟ ᱵᱟᱦᱟ ᱟᱛᱮᱫ ᱜᱮ ᱫᱟᱬᱟ ᱵᱟᱲᱟᱭ ᱠᱟᱱᱟ᱾ ᱤᱧ ᱱᱤᱛᱚᱜ ᱢᱤᱱᱟᱹᱧᱟ ᱡᱚᱜᱚᱱᱱᱟᱛᱷ ᱜᱷᱟᱴ ᱨᱮ᱾ ᱱᱚᱣᱟ ᱜᱷᱟᱴ ᱫᱚ ᱢᱮᱱᱟᱜ ᱟᱠᱟᱫᱟ ᱦᱟᱣᱲᱟ ᱵᱨᱤᱡᱽ ᱨᱮᱱᱟᱜ ᱞᱮᱸᱜᱟ ᱫᱷᱟᱨᱮ ᱨᱮ᱾ ᱟᱨ ᱱᱚᱣᱟ ᱜᱷᱟᱴ ᱠᱷᱚᱱᱟᱜ ᱜᱚᱝᱜᱟ ᱥᱟᱜᱚᱨ ᱟᱨ ᱦᱟᱣᱲᱟ ᱵᱨᱤᱡᱽ ᱪᱮᱫ ᱞᱮᱠᱟ ᱧᱮᱞᱚᱜᱼᱟ, ᱚᱱᱟᱧ ᱩᱫᱩᱜ ᱟᱯᱮ ᱠᱟᱱᱟ᱾ ᱟᱨ ᱱᱚᱜᱼᱚᱭ ᱱᱚᱜᱼᱚ ᱱᱚᱣᱟ ᱱᱟᱹᱣᱠᱟᱹ, ᱱᱚᱜᱼᱚ ᱱᱟᱹᱣᱠᱟᱹ ᱠᱷᱚᱱᱟᱜ ᱫᱚ ᱦᱟᱹᱠᱩ ᱠᱚᱠᱚ ᱥᱟᱵ ᱮᱫ ᱠᱚᱣᱟ᱾ ᱟᱨ ᱱᱚᱣᱟ ᱜᱷᱟᱴ ᱠᱚᱨᱮ ᱡᱟᱦᱟᱸᱭ ᱦᱚᱲ ᱠᱚᱠᱚ ᱯᱟᱭᱨᱟᱜ ᱠᱟᱱᱟ, ᱟᱥᱟᱭᱫᱟᱹᱧ ᱞᱳᱠᱟᱞ ᱨᱮᱱ ᱠᱟᱱ ᱜᱮᱭᱟ ᱠᱚ ᱟᱨ ᱡᱚᱛᱚ ᱠᱟᱹᱢᱤ ᱦᱚᱲ ᱠᱟᱱᱟ ᱠᱚ᱾ ᱟᱨ ᱱᱚᱣᱟ ᱠᱚᱨᱮ ᱫᱟᱬᱟ ᱯᱚᱨᱮ ᱤᱧ ᱪᱟᱞᱟᱣ ᱮᱱᱟ ᱢᱤᱫᱴᱟᱝ ᱯᱷᱮᱨᱤ ᱜᱷᱟᱴ ᱨᱮ᱾ ᱯᱷᱮᱨᱤ ᱜᱷᱟᱴ ᱨᱮᱦᱚᱸ ᱢᱚᱴᱟᱢᱩᱴᱤ 10-15 ᱢᱤᱱᱤᱴ ᱜᱟᱱᱤᱧ ᱛᱟᱦᱮᱸ ᱠᱟᱱᱟ᱾ ᱟᱨ ᱱᱚᱜᱼᱚᱭ ᱯᱮ ᱧᱮᱞᱮᱫ, ᱱᱚᱜᱼᱚ ᱱᱚᱣᱟ ᱵᱳᱨᱰ ᱦᱤᱡᱩᱜ ᱠᱟᱱ, ᱱᱚᱣᱟ ᱵᱳᱨᱰ ᱫᱚ ᱦᱤᱡᱩᱜ ᱠᱟᱱᱟ ᱦᱟᱣᱲᱟ ᱨᱮᱞᱣᱮ ᱥᱴᱮᱥᱚᱱ ᱠᱷᱚᱱᱟᱜ᱾ ᱦᱟᱣᱲᱟ ᱨᱮᱞᱣᱮ ᱥᱴᱮᱥᱚᱱ ᱨᱮ ᱡᱟᱦᱟᱸᱭ ᱯᱮᱥᱮᱧᱡᱟᱨ ᱠᱚ ᱟᱬᱜᱚ ᱟᱠᱟᱱᱟ, ᱩᱱᱠᱩ ᱜᱮ ᱱᱚᱣᱟ ᱫᱷᱟᱨᱮ ᱠᱚ ᱦᱤᱡᱩᱜ ᱠᱟᱱᱟ ᱱᱚᱣᱟ ᱵᱳᱨᱰ ᱛᱮ᱾ ᱟᱨ ᱱᱚᱛᱮ ᱡᱟᱦᱟᱸᱭ ᱯᱮᱥᱮᱧᱡᱟᱨ ᱢᱮᱱᱟᱜ ᱠᱚᱣᱟ ᱦᱟᱣᱲᱟ ᱨᱮᱞᱣᱮ ᱥᱴᱮᱥᱚᱱ ᱪᱟᱞᱟᱜ ᱞᱟᱹᱜᱤᱫ, ᱩᱱᱠᱩ ᱱᱚᱣᱟ ᱵᱳᱨᱰ ᱨᱮᱜᱮ ᱠᱚ ᱫᱮᱡᱚᱜᱼᱟ ᱟᱨ ᱠᱚ ᱪᱟᱞᱟᱜᱼᱟ᱾ ᱱᱚᱣᱟ ᱫᱚ ᱦᱩᱭᱩᱜ ᱠᱟᱱᱟ ᱥᱤᱭᱟᱞᱫᱟ ᱨᱮᱭᱟᱜ ᱢᱮᱴᱨᱳ ᱨᱮᱞᱣᱮ ᱥᱴᱮᱥᱚᱱ᱾ ᱱᱚᱣᱟ ᱥᱴᱮᱥᱚᱱ ᱨᱮ ᱟᱹᱰᱤ ᱜᱷᱟᱹᱲᱤᱡ ᱤᱧ ᱛᱟᱦᱮᱸ ᱠᱟᱱᱟ᱾ ᱯᱞᱮᱱ ᱫᱚ ᱛᱟᱦᱮᱸ ᱠᱟᱱᱟ ᱤᱧ ᱟᱨ ᱫᱟᱫᱟ ᱟᱹᱞᱤᱧ ᱵᱟᱱᱟ ᱦᱚᱲ ᱱᱚᱸᱰᱮ ᱠᱷᱚᱱᱟᱜ ᱢᱤᱫ ᱥᱚᱸᱜᱮ ᱛᱮᱞᱤᱧ ᱪᱟᱞᱟᱜᱼᱟ᱾ ᱛᱚᱵᱮ ᱠᱳᱱᱳ ᱠᱟᱨᱚᱱ ᱛᱮ ᱫᱟᱫᱟ ᱱᱚᱸᱰᱮ ᱵᱟᱭ ᱦᱮᱡ ᱫᱟᱲᱮᱭᱟᱫᱟ᱾ ᱯᱚᱨᱮᱛᱮ ᱯᱷᱳᱱ ᱠᱟᱛᱮ ᱮ ᱞᱟᱹᱭ ᱟᱹᱫᱤᱧᱟ ᱡᱮ ᱩᱱᱤ ᱫᱚ ᱵᱟᱥ ᱛᱮᱭ ᱦᱤᱡᱩᱜ ᱠᱟᱱᱟ᱾ ᱛᱚᱵᱮ ᱠᱷᱟᱱ ᱤᱧ ᱫᱚ ᱢᱮᱴᱨᱳ ᱨᱤᱧ ᱫᱮᱡ ᱮᱱᱟ ᱟᱨ ᱡᱟᱦᱟᱸ ᱥᱴᱮᱥᱚᱱ ᱨᱮ ᱟᱬᱜᱚ ᱨᱮᱱᱟᱜ ᱛᱟᱦᱮᱸ ᱠᱟᱱᱟ, ᱚᱱᱟ ᱥᱴᱮᱥᱚᱱ ᱤᱧ ᱪᱟᱞᱟᱣ ᱮᱱᱟ᱾ ᱮᱭᱵᱟᱨ ᱢᱮᱴᱨᱳ ᱥᱴᱮᱥᱚᱱ ᱠᱷᱚᱱ ᱡᱚᱠᱷᱚᱱᱤᱧ ᱩᱰᱩᱠᱚᱜ ᱠᱟᱱᱟ, ᱛᱚᱠᱷᱚᱱ ᱩᱰᱩᱠ ᱫᱚ ᱵᱟᱹᱧ ᱫᱟᱲᱮᱭᱟᱜ ᱠᱟᱱᱟ, ᱪᱮᱫᱟᱜ ᱥᱮ ᱢᱮᱴᱨᱳ ᱨᱮᱞ ᱨᱮᱭᱟᱜ ᱡᱟᱦᱟᱸ ᱴᱤᱠᱤᱴ ᱢᱮᱱᱟᱜ ᱟᱠᱟᱫ ᱛᱤᱧᱟᱹ, ᱚᱱᱟ ᱴᱤᱠᱤᱴ ᱛᱮ ᱜᱮᱴ ᱫᱚ ᱵᱟᱝ ᱡᱷᱤᱡᱚᱜ ᱠᱟᱱᱟ, ᱡᱟᱦᱟᱸ ᱨᱮᱫᱚ ᱡᱷᱤᱡ ᱨᱮᱱᱟᱜ ᱠᱟᱛᱷᱟ ᱛᱟᱦᱮᱸ ᱠᱟᱱᱟ᱾ ᱛᱚᱵᱮ ᱠᱷᱟᱱ ᱚᱱᱟ ᱜᱮᱴ ᱥᱩᱨ ᱨᱮ ᱡᱟᱦᱟᱸᱭ ᱥᱤᱠᱩᱨᱤᱴᱤ ᱜᱟᱨᱰ ᱮ ᱛᱟᱦᱮᱸ ᱠᱟᱱᱟ, ᱩᱱᱤ ᱧᱮᱞ ᱠᱤᱫᱤᱧᱟ ᱟᱨ ᱥᱟᱭᱤᱰ ᱥᱮᱫ ᱦᱤᱡᱩᱜ ᱮ ᱢᱮᱛᱟᱣᱫᱤᱧᱟ᱾ ᱟᱨ ᱩᱱᱤ ᱥᱤᱠᱩᱨᱤᱴᱤ ᱜᱟᱨᱰ ᱚᱱᱟ ᱥᱴᱮᱥᱚᱱ ᱨᱮᱱ ᱢᱮᱱ ᱥᱤᱠᱩᱨᱤᱴᱤ ᱚᱯᱷᱤᱥ ᱴᱷᱮᱱᱮ ᱤᱫᱤ ᱠᱤᱫᱤᱧᱟ᱾ ᱩᱱᱤ ᱢᱮᱱ ᱥᱤᱠᱩᱨᱤᱴᱤ ᱚᱯᱷᱤᱥᱟᱨ ᱫᱚ ᱤᱧᱟᱹᱜ ᱠᱚᱭᱮᱱ ᱞᱮᱠᱟᱱᱟᱜ ᱡᱟᱦᱟᱸ ᱴᱤᱠᱤᱴ ᱛᱟᱦᱮᱸ ᱠᱟᱱᱟ, ᱚᱱᱟᱭ ᱦᱟᱛᱟᱣ ᱠᱮᱫᱟ ᱟᱨ ᱠᱚᱢᱯᱤᱭᱩᱴᱟᱨ ᱨᱮᱭ ᱪᱮᱠ ᱠᱮᱫᱟ ᱟᱨᱮ ᱢᱮᱛᱟᱣᱫᱤᱧᱟ ᱡᱮ ᱤᱧ ᱥᱴᱮᱥᱚᱱ ᱛᱤᱨᱤᱧ ᱵᱚᱞᱚ ᱟᱠᱟᱱᱟ᱾ ᱤᱧ ᱢᱮᱛᱟᱣᱫᱮᱭᱟ ᱡᱮ, "ᱥᱟᱨ, ᱤᱧ ᱟᱹᱰᱤ ᱜᱷᱟᱹᱲᱤᱡ ᱯᱟᱹᱦᱤᱞ ᱜᱤᱧ ᱵᱚᱞᱚ ᱟᱠᱟᱱᱟ, ᱛᱚᱵᱮ ᱴᱷᱤᱠ ᱥᱚᱢᱚᱭ ᱫᱚ ᱵᱟᱹᱧ ᱞᱟᱹᱭ ᱫᱟᱲᱮᱭᱟᱢ ᱠᱟᱱᱟ ᱡᱮ ᱛᱤᱱᱟᱹᱜ ᱥᱚᱢᱚᱭ ᱨᱤᱧ ᱵᱚᱞᱚ ᱟᱠᱟᱱᱟ᱾" ᱛᱚᱠᱷᱚᱱᱮ ᱢᱮᱛᱟᱣᱫᱤᱧᱟ ᱡᱮ ᱢᱮᱴᱨᱳ ᱥᱴᱮᱥᱚᱱ ᱨᱮ ᱰᱷᱮᱨ ᱜᱷᱟᱹᱲᱤᱡ ᱛᱟᱦᱮᱸ ᱨᱮᱱᱟᱜ ᱱᱤᱭᱚᱢ ᱵᱟᱹᱱᱩᱜ ᱟᱠᱟᱫᱟ, ᱵᱟᱢ ᱵᱟᱲᱟᱭᱟ? ᱟᱢ ᱱᱚᱰᱮ ᱯᱨᱟᱭ 3 ᱜᱷᱚᱱᱴᱟ ᱜᱟᱱ ᱢᱮᱱᱟᱜ ᱟᱠᱟᱫ ᱢᱮᱭᱟ᱾ ᱥᱴᱮᱥᱚᱱ ᱨᱮ 2 ᱜᱷᱚᱱᱴᱟ ᱠᱷᱚᱱ ᱵᱮᱥᱤ ᱛᱟᱦᱮᱸ ᱮᱞᱟᱣ ᱵᱟᱹᱱᱩᱜ ᱟᱠᱟᱫᱟ᱾ ᱛᱚᱵᱮ ᱠᱷᱟᱱ ᱟᱢ ᱡᱮᱦᱮᱛᱩ ᱢᱮᱴᱨᱳ ᱨᱮᱞ ᱨᱮᱱᱟᱜ ᱱᱤᱭᱚᱢᱮᱢ ᱵᱟᱹᱲᱤᱡ ᱟᱠᱟᱫᱟ, ᱚᱱᱟ ᱠᱷᱟᱹᱛᱤᱨ ᱯᱷᱟᱭᱤᱱ ᱞᱟᱜᱟᱣ ᱢᱮᱭᱟ᱾ ᱛᱚᱠᱷᱚᱱᱤᱧ ᱢᱮᱛᱟᱫᱮᱭᱟ ᱡᱮ, "ᱥᱟᱨ, ᱤᱧ ᱥᱟᱹᱨᱤᱜᱮ ᱵᱟᱹᱧ ᱵᱟᱲᱟᱭᱟ ᱡᱮ ᱢᱮᱴᱨᱳ ᱥᱴᱮᱥᱚᱱ ᱨᱮ 2 ᱜᱷᱚᱱᱴᱟ ᱠᱷᱚᱱᱟᱜ ᱵᱮᱥᱤ ᱛᱟᱦᱮᱸ ᱵᱟᱝ ᱜᱟᱱᱚᱜᱼᱟ᱾ ᱚᱱᱟ ᱠᱷᱟᱹᱛᱤᱨ ᱥᱟᱨ, ᱤᱧ ᱟᱢᱤᱧ ᱨᱤᱠᱩᱭᱮᱥᱴ ᱮᱫ ᱢᱮᱭᱟ, ᱱᱤᱭᱟᱹ ᱵᱟᱨ ᱞᱮᱠᱟ ᱫᱚ ᱮᱞᱟᱣ ᱠᱟᱹᱧ ᱢᱮ ᱟᱨ ᱯᱷᱟᱭᱤᱱ ᱫᱚ ᱟᱞᱚᱢ ᱦᱟᱛᱟᱣ ᱛᱤᱧᱟ᱾" ᱚᱯᱷᱤᱥᱟᱨ ᱫᱚᱭ ᱞᱟᱹᱭ ᱮᱫᱟ, "ᱵᱟᱝ, ᱵᱟᱝ, ᱟᱢ ᱨᱮᱞ ᱨᱮᱱᱟᱜ ᱱᱤᱭᱚᱢ ᱵᱟᱢ ᱵᱟᱛᱟᱣ ᱟᱠᱟᱫᱟ, ᱚᱱᱟ ᱠᱷᱟᱹᱛᱤᱨ ᱯᱷᱟᱭᱤᱱ ᱫᱚ ᱞᱟᱜᱟᱣ ᱢᱮᱜᱮ ᱜᱮᱭᱟ᱾" ᱟᱹᱰᱤ ᱫᱷᱟᱣ ᱤᱧ ᱨᱤᱠᱩᱭᱮᱥᱴ ᱠᱮᱫᱮᱭᱟ, ᱛᱟᱣ ᱨᱮᱦᱚᱸ ᱵᱟᱝ ᱮ ᱵᱟᱛᱟᱣᱮᱫ ᱛᱟᱦᱮᱱᱟ᱾ ᱯᱚᱨᱮᱛᱮ ᱟᱹᱰᱤ ᱜᱟᱱᱮ ᱠᱩᱞᱤ ᱠᱤᱫᱤᱧᱟ ᱡᱮ ᱤᱧᱟᱹᱜ ᱚᱲᱟᱜ ᱚᱠᱟᱨᱮ, ᱚᱠᱟ ᱠᱷᱚᱱᱤᱧ ᱦᱤᱡᱩᱜ ᱠᱟᱱᱟ, ᱚᱠᱟᱛᱤᱧ ᱪᱟᱞᱟᱜ ᱠᱟᱱᱟ, ᱪᱮᱫ ᱠᱷᱟᱹᱛᱤᱨᱤᱧ ᱪᱟᱞᱟᱜ ᱠᱟᱱᱟ᱾ ᱤᱧ ᱡᱚᱛᱚ ᱜᱤᱧ ᱞᱟᱹᱭ ᱟᱫᱮᱭᱟ᱾ ᱟᱨ ᱟᱹᱰᱤ ᱟᱹᱰᱤ ᱛᱟᱭᱚᱢ ᱮ ᱞᱟᱹᱭ ᱟᱹᱫᱤᱧᱟ ᱡᱮ ᱴᱷᱤᱠ ᱜᱮᱭᱟ, ᱱᱤᱭᱟᱹ ᱵᱟᱨ ᱫᱚᱧ ᱟᱲᱟᱜ ᱮᱫ ᱢᱮᱭᱟ, ᱛᱚᱵᱮ ᱱᱚᱝᱠᱟ ᱥᱴᱮᱥᱚᱱ ᱨᱮᱫᱚ ᱰᱷᱮᱨ ᱜᱷᱟᱹᱲᱤᱡ ᱫᱚ ᱟᱞᱚᱢ ᱛᱟᱦᱮᱱᱟ᱾ ᱯᱚᱨᱮᱛᱮ 20 ᱴᱟᱠᱟ ᱯᱚᱭᱥᱟᱭ ᱦᱟᱛᱟᱣ ᱠᱮᱫ ᱛᱤᱧᱟᱹ, ᱡᱟᱦᱟᱸ ᱫᱚ ᱢᱤᱫᱴᱟᱝ ᱥᱴᱮᱥᱚᱱ ᱠᱷᱚᱱᱟᱜ ᱟᱨ ᱢᱤᱫᱴᱟᱝ ᱥᱴᱮᱥᱚᱱ ᱪᱟᱞᱟᱣ ᱨᱮᱱᱟᱜ ᱵᱷᱟᱲᱟ ᱠᱟᱱᱟ᱾ ᱪᱟᱞᱟᱜ ᱡᱚᱠᱷᱟᱱ ᱩᱱᱤ ᱚᱯᱷᱤᱥᱟᱨ thank ᱭᱩᱧ ᱢᱮᱛᱟᱣ ᱫᱮᱭᱟ ᱟᱨ ᱚᱸᱰᱮ ᱠᱷᱚᱱᱟᱜ ᱤᱧ ᱪᱟᱞᱟᱣ ᱮᱱᱟ᱾ ᱛᱚ ᱱᱚᱣᱟ ᱜᱮ ᱛᱟᱦᱮᱸ ᱠᱟᱱ ᱛᱤᱧᱟᱹ ᱢᱮᱴᱨᱳ ᱨᱮᱞᱣᱮ ᱥᱴᱮᱥᱚᱱ ᱨᱮᱱᱟᱜ ᱤᱧᱟᱹᱜ ᱠᱟᱹᱴᱤᱡ ᱢᱟᱨᱟᱝ ᱜᱚᱞᱯᱚ᱾ ᱢᱟ ᱮᱱᱠᱷᱟᱱ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱡᱟᱦᱟᱸᱭ ᱢᱩᱪᱟᱹᱫ ᱦᱟᱹᱵᱤᱡ ᱯᱮ ᱧᱮᱞ ᱮᱫᱟ, ᱩᱱᱠᱩ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱵᱚ ᱧᱟᱯᱟᱢ ᱠᱟᱱᱟ ᱦᱤᱡᱩᱜ ᱠᱟᱱ ᱮᱴᱟᱜ ᱵᱷᱤᱰᱤᱭᱳ ᱨᱮ᱾ ᱡᱚᱦᱟᱨ᱾